ᱟᱨ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱴᱟ ᱢᱚᱴᱟ ᱵᱩᱠ ᱞᱟᱜᱟᱣ ᱟᱠᱟᱱᱟ᱾ ᱟᱨ ᱱᱚᱰᱮ 4 ᱫᱤᱱᱟᱜ ᱵᱩᱠ ᱯᱷᱮᱭᱟᱨ ᱞᱟᱜᱟᱣ ᱟᱠᱟᱱᱟ ᱥᱮ, ᱛᱚ ᱚᱱᱟ ᱠᱚᱜᱮ ᱧᱮᱞ ᱵᱟᱲᱟ ᱦᱩᱭᱩᱜ ᱠᱟᱱᱟ᱾ ᱟᱨ ᱠᱤᱪᱷᱩ ᱜᱟᱱ ᱤᱫᱤ ᱦᱩᱭᱩᱜᱼᱟ, ᱛᱚ ᱯᱟᱱᱛᱮ ᱧᱟᱢ ᱦᱩᱭᱩᱜ ᱠᱟᱱᱟ ᱯᱚᱥᱚᱱᱫᱤᱛ ᱵᱩᱠ᱾ ᱟᱨ ᱤᱧ ᱟᱹᱰᱤ ᱠᱩᱥᱤᱭᱟᱜ ᱟᱹᱧ ᱵᱩᱠ ᱠᱚ ᱦᱮᱸ ᱥᱮ, ᱯᱟᱲᱦᱟᱣ ᱞᱮᱱᱟ ᱱᱚᱜᱼᱚᱭ᱾ ᱟᱨ ᱛᱮᱦᱮᱧ ᱫᱚ ᱚᱠᱟᱨᱤᱧ ᱥᱮᱴᱮᱨ ᱠᱟᱱᱟ, ᱵᱩᱠ ᱯᱷᱮᱭᱟᱨ ᱨᱮ ᱥᱮᱴᱮᱨ ᱦᱩᱭ ᱟᱠᱟᱱᱟ ᱦᱮᱸ ᱥᱮ᱾ ᱟᱨ ᱱᱤᱛᱚᱜ ᱫᱚᱧ ᱵᱚᱞᱚᱱ ᱠᱟᱱᱟ᱾ ᱟᱨ ᱥᱟᱱᱟᱢ ᱠᱚᱜᱮ ᱡᱚᱦᱟᱨ ᱦᱮᱸ ᱥᱮ᱾ ᱛᱚ ᱟᱱᱫᱟᱨ ᱜᱮ ᱛᱷᱚᱲᱟ ᱥᱟ ᱥᱩᱴ ᱤᱧ ᱦᱮᱸ ᱥᱮ᱾ ᱟᱨ ᱥᱟᱰᱮᱱᱞᱤ ᱜᱮ ᱯᱞᱟᱱ ᱦᱩᱭᱱᱟ, ᱵᱩᱠ ᱯᱷᱮᱭᱟᱨ ᱦᱮᱡ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱟᱹᱰᱤ ᱢᱚᱛᱞᱚᱵ ᱵᱩᱠ ᱠᱚ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ, ᱜᱚᱴᱟ ᱜᱮ ᱵᱩᱠ ᱢᱮᱱᱟᱜᱼᱟ ᱥᱮ, ᱟᱨ ᱟᱹᱰᱤ ᱨᱚᱠᱚᱢᱟᱜ ᱵᱩᱠ ᱢᱮᱱᱟᱜᱼᱟ, ᱡᱚᱛᱚ ᱞᱮᱠᱟᱱᱟᱜ᱾ ᱟᱨ ᱡᱟᱦᱟᱸᱭ ᱠᱚ ᱵᱩᱠ ᱯᱟᱲᱦᱟᱣ ᱨᱮ ᱤᱱᱴᱟᱨᱮᱥᱴ ᱢᱮᱱᱟᱜ ᱯᱮᱭᱟ, ᱛᱚ ᱟᱯᱮ ᱱᱚᱰᱮ ᱦᱮᱡ ᱠᱟᱛᱮ ᱯᱟᱨᱪᱮᱡᱽ ᱫᱟᱲᱮᱭᱟᱜᱼᱟ ᱯᱮ᱾ ᱟᱨ ᱱᱚᱰᱮ ᱢᱟᱱᱮ ᱠᱤ ᱮᱰᱨᱮᱥ ᱦᱩᱭᱩᱜ ᱠᱟᱱᱟ ᱱᱟᱦᱟᱜ, ᱪᱮᱫ ᱤᱧ ᱞᱟᱹᱭᱟ, ᱪᱟᱭᱵᱟᱥᱟ ᱦᱮᱸ ᱥᱮ᱾ ᱛᱚ ᱥᱟᱺᱜᱤᱧ ᱜᱮ ᱴᱟᱴᱟ ᱠᱷᱚᱱ, ᱟᱨ ᱤᱧ ᱦᱚᱸ ᱦᱮᱡ ᱦᱩᱭ ᱠᱟᱱᱟ ᱧᱮᱞ ᱜᱮ, ᱡᱟᱦᱟᱸ ᱞᱮᱠᱟᱧ ᱟᱸᱡᱚᱢ ᱠᱮᱜᱼᱟ᱾ ᱛᱚ ᱪᱚᱞᱚ ᱢᱮᱱ ᱤᱧ ᱦᱮᱸ ᱥᱮ, 2 ᱫᱤᱱ ᱵᱟᱹᱠᱤ ᱢᱮᱱᱟᱜᱼᱟ, ᱪᱟᱞᱟᱣ ᱦᱩᱭᱩᱜᱼᱟ ᱟᱨ ᱯᱚᱥᱚᱱᱫ ᱠᱚ ᱦᱟᱛᱟᱣ ᱦᱩᱭᱩᱜᱼᱟ᱾ ᱟᱨ ᱤᱧ ᱛᱷᱚᱲᱟ ᱤᱱᱴᱟᱨᱮᱥᱴ ᱜᱤᱧ ᱵᱩᱠ ᱠᱚᱨᱮᱱᱟᱜ ᱦᱮᱸ ᱥᱮ, ᱛᱚ ᱚᱱᱟ ᱞᱟᱹᱜᱤᱫ ᱧᱮᱞ ᱫᱟᱲᱮᱭᱟᱜ ᱠᱟᱱᱟ ᱯᱮ, ᱡᱚᱛᱚ ᱨᱚᱠᱚᱢ ᱵᱩᱠ ᱢᱮᱱᱟᱜᱼᱟ, ᱮᱠᱡᱟᱢ ᱥᱮ ᱨᱤᱞᱮᱴᱮᱰ, ᱠᱟᱹᱦᱱᱤ ᱥᱮ ᱨᱤᱞᱮᱴᱮᱰ, ᱡᱚᱛᱚ ᱞᱮᱠᱟᱱᱟᱜ᱾ ᱵᱟᱦᱨᱮ ᱫᱚ ᱱᱚᱝᱠᱟ ᱵᱩᱠ ᱠᱚᱫᱚ ᱡᱚᱛᱚ ᱞᱮᱠᱟ ᱫᱚ ᱵᱟᱭ ᱧᱟᱢᱚᱜᱼᱟ, ᱱᱚᱝᱠᱟᱱ ᱚᱱᱠᱟ ᱠᱚᱫᱚ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱴᱟ ᱢᱚᱴᱟ ᱵᱩᱠ ᱞᱟᱜᱟᱣ ᱟᱠᱟᱱᱟ᱾ ᱟᱨ ᱱᱚᱰᱮ 4 ᱫᱤᱱᱟᱜ ᱵᱩᱠ ᱯᱷᱮᱭᱟᱨ ᱞᱟᱜᱟᱣ ᱟᱠᱟᱱᱟ ᱦᱮᱸ ᱥᱮ, ᱛᱚ ᱚᱱᱟ ᱠᱚᱜᱮ ᱧᱮᱞ ᱵᱟᱲᱟ ᱦᱩᱭᱩᱜ ᱠᱟᱱᱟ᱾ ᱟᱨ ᱠᱤᱪᱷᱩ ᱜᱟᱱ ᱤᱫᱤ ᱦᱩᱭᱩᱜᱼᱟ, ᱛᱚ ᱯᱟᱱᱛᱮ ᱧᱟᱢ ᱦᱩᱭᱩᱜ ᱠᱟᱱᱟ ᱯᱚᱥᱚᱱᱫᱤᱛ ᱵᱩᱠ᱾ ᱟᱨ ᱤᱧ ᱟᱹᱰᱤ ᱠᱩᱥᱤᱭᱟᱜ ᱟᱹᱧ ᱵᱩᱠ ᱠᱚ ᱦᱮᱸ ᱥᱮ, ᱯᱟᱲᱦᱟᱣ ᱞᱮᱱᱟ ᱱᱚᱜᱼᱚᱭ᱾ ᱟᱨ ᱱᱚᱜᱼᱚᱭ ᱛᱟᱨᱮ ᱱᱚᱜᱼᱚ ᱱᱟ ᱵᱟᱪᱷᱟᱣ ᱦᱩᱭᱱᱟ, ᱛᱚ ᱱᱚᱣᱟ ᱜᱮ ᱤᱫᱤ ᱦᱩᱭᱩᱜᱼᱟ᱾ ᱟᱨ ᱠᱤᱪᱷᱩ ᱜᱟᱱ ᱟᱨᱦᱚᱸ ᱵᱟᱪᱷᱟᱣ ᱦᱩᱭᱩᱜ ᱠᱟᱱᱟ ᱱᱟᱦᱟᱜ ᱥᱮ᱾ ᱟᱨ ᱛᱮᱦᱮᱧᱟᱜ ᱵᱷᱤᱰᱤᱭᱳ ᱠᱚ ᱟᱹᱰᱤ ᱥᱚᱨᱴ ᱜᱮᱭᱟ, ᱦᱟᱞᱠᱟ ᱯᱷᱩᱞᱠᱟ ᱜᱮ ᱵᱮᱱᱟᱣ ᱦᱩᱭ ᱟᱠᱟᱱᱟ ᱦᱮᱸ ᱥᱮ, ᱵᱟᱝ ᱵᱟᱝᱛᱮ ᱢᱟᱱᱮ ᱪᱚᱞᱚ ᱦᱮᱡ ᱟᱠᱟᱱ ᱛᱷᱚᱲᱟ ᱥᱟ ᱤᱧ ᱥᱩᱴ ᱧᱚᱜᱟ, ᱟᱨ ᱤᱧᱟᱹᱜ ᱢᱳᱵᱟᱭᱤᱞ ᱛᱮᱦᱚᱸ ᱵᱟᱹᱧ ᱥᱩᱴ ᱮᱜᱼᱟ᱾ ᱛᱚ ᱚᱱᱟ ᱞᱟᱹᱜᱤᱫ ᱛᱮᱦᱮᱧᱟᱜ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱪᱮᱱᱮᱞ ᱯᱮ ᱡᱟᱦᱟᱸᱭ ᱯᱮ ᱱᱟᱣᱟ ᱜᱮᱭᱟ᱾ ᱟᱨ ᱱᱚᱜᱼᱚᱭ ᱢᱤᱫᱴᱤᱡ ᱟᱨ ᱢᱤᱫᱴᱤᱡ ᱦᱟᱛᱟᱣ ᱦᱩᱭᱱᱟ᱾